ᱵᱷᱟᱨᱚᱛ ᱡᱟᱠᱟᱛ ᱥᱟᱱᱛᱟᱲ ᱯᱟᱹᱴᱷᱩᱣᱟᱹ ᱜᱟᱶᱛᱟ ᱥᱟᱶᱛᱮ ᱡᱩᱣᱟᱹᱱ ᱢᱟᱰᱣᱟ ᱯᱚᱥᱪᱤᱢ ᱵᱚᱝᱜᱚ ᱯᱚᱱᱚᱛ ᱠᱩᱢᱩᱴᱟᱜ ᱫᱩ ᱫᱮᱞᱟᱛᱮ ᱟᱨ ᱨᱟᱢᱜᱚᱲ ᱠᱚᱢᱤᱴᱤᱭᱟᱜ ᱥᱟᱱᱟᱢ ᱞᱮᱠᱟᱱᱟᱜ ᱜᱚᱲᱚ ᱥᱚᱯᱚᱦᱚᱫ ᱟᱛᱮ ᱯᱚᱥᱪᱤᱢ ᱵᱚᱝᱜᱚ ᱯᱚᱱᱚᱛ ᱡᱮᱞᱟ ᱠᱩᱢᱩᱴ ᱥᱟᱶ ᱥᱟᱶᱛᱮ ᱟᱭᱢᱟ ᱩᱛᱟᱹᱨ ᱠᱚᱞᱮᱡᱽ ᱤᱭᱩᱱᱤᱴ ᱠᱚᱣᱟᱜ ᱠᱩᱨᱩᱢᱩᱴᱩ ᱛᱮ ᱡᱷᱟᱲᱜᱨᱟᱢ ᱡᱮᱞᱟ ᱨᱮᱱᱟᱜ ᱨᱟᱢᱜᱚᱲ MS ᱦᱟᱭ ᱥᱠᱩᱞ ᱨᱮ ᱯᱮ ᱢᱟᱦᱟ ᱨᱮᱱᱟᱜ ᱥᱠᱤᱞ ᱰᱮᱵᱷᱞᱚᱯᱢᱮᱱᱴ ᱯᱨᱳᱜᱨᱟᱢ ᱦᱩᱭ ᱥᱟᱹᱛ ᱮᱱᱟ᱾ ᱵᱟᱰᱟᱭ ᱟᱠᱟᱱᱟ ᱵᱟᱝᱢᱟ ᱚᱱᱟ ᱴᱷᱟᱶ ᱨᱮ ᱟᱥᱟᱢ, ᱳᱰᱤᱥᱟ ᱯᱚᱱᱚᱛ ᱨᱮᱱ ᱟᱭᱢᱟ ᱥᱚᱦᱮᱫ ᱠᱚ ᱥᱚᱦᱚᱨ ᱥᱮᱴᱮᱨ ᱞᱮᱱᱟ ᱟᱨ ᱚᱱᱟ ᱠᱟᱹᱢᱤ ᱦᱚᱨᱟ ᱠᱚ ᱥᱟᱹᱦᱤ ᱡᱩᱦᱤ ᱠᱮᱫᱟ᱾ ᱫᱚ ᱡᱮ ᱱᱮᱛᱟᱨ ᱡᱟᱦᱟᱸ ᱛᱤᱱᱟᱹᱜ ᱢᱩᱵᱷᱢᱮᱱᱴ ᱠᱚ ᱦᱩᱭᱩᱜ ᱠᱟᱱᱟ, ᱥᱮ ᱡᱟᱦᱟᱸ ᱢᱩᱵᱷᱢᱮᱱᱴ ᱠᱚ ᱟᱵᱚ ᱠᱚᱨᱟᱣ ᱟᱵᱚᱱ, ᱚᱱᱟ ᱢᱩᱵᱷᱢᱮᱱᱴ ᱠᱚᱨᱟᱣ ᱞᱟᱹᱜᱤᱫ ᱢᱤᱫᱴᱮᱡ ᱠᱟᱛᱮ ᱱᱮᱛᱟ ᱥᱮ ᱱᱮᱛᱨᱤᱛᱛᱚ ᱫᱚᱨᱠᱟᱨ ᱦᱩᱭᱩᱜ ᱠᱟᱱ ᱛᱟᱵᱚᱱᱟ᱾ ᱛᱚ ᱚᱱᱟ ᱱᱮᱛᱟ ᱥᱮ ᱱᱮᱛᱨᱤᱛᱛᱚ ᱪᱮᱠᱟ ᱠᱟᱛᱮ ᱛᱮᱭᱟᱨᱚᱜ ᱠᱟᱱᱟ ᱠᱚ, ᱥᱮ ᱛᱤᱱᱟᱹᱜ ᱯᱚᱨᱤᱥᱨᱚᱢ ᱠᱟᱛᱮ ᱚᱱᱟ ᱡᱟᱭᱜᱟ ᱨᱮ ᱪᱟᱞᱟᱜ ᱠᱟᱱᱟ ᱠᱚ, ᱟᱠᱚ ᱞᱤᱰᱟᱨᱥᱤᱯ ᱠᱚᱨᱟᱣ ᱫᱟᱲᱮᱭᱟᱜ ᱠᱟᱱᱟ ᱠᱚ, ᱚᱱᱟᱜᱮ ᱤᱧ ᱱᱚᱰᱮ ᱠᱷᱚᱱ ᱪᱮᱫ ᱠᱮᱜ ᱤᱧ᱾ ᱫᱟᱨᱟᱭ ᱠᱟᱱ ᱫᱤᱱ ᱨᱮ ᱤᱧ ᱦᱚᱸ ᱵᱮᱥᱴ ᱞᱤᱰᱟᱨ ᱵᱮᱱᱟᱣ ᱨᱮᱱᱟᱜ ᱠᱩᱨᱩᱢᱩᱴᱩᱭᱟᱹᱧ᱾ ᱱᱚᱣᱟ ᱨᱮᱱᱟᱜ ᱞᱟᱹᱠᱛᱤ ᱫᱚ ᱢᱮᱱᱟᱜ ᱜᱮᱭᱟ ᱯᱳᱭᱞᱳ ᱠᱷᱚᱱ ᱜᱮ, ᱠᱟᱨᱚᱱ ᱢᱤᱫᱴᱮᱱ ᱥᱚᱝᱜᱚᱴᱷᱚᱱ ᱟᱡᱨᱮᱱ ᱠᱟᱹᱢᱤᱭᱟᱹ ᱠᱚ ᱟᱡ ᱡᱟᱦᱟᱸᱭ ᱩᱭᱦᱟᱹᱨ ᱮᱫᱟ, ᱟᱭᱟᱜ ᱡᱟᱦᱟᱸ ᱮᱢ ᱛᱟᱭ ᱮᱵᱚᱝ ᱟᱭᱟᱜ ᱚᱵᱡᱮᱠᱴ ᱠᱚ ᱡᱟᱦᱟᱸ ᱠᱟᱱᱟ, ᱚᱱᱟ ᱠᱚ ᱡᱩᱫᱤ ᱟᱡᱨᱮᱱ ᱠᱟᱹᱢᱤᱭᱟᱹ ᱠᱚ ᱵᱟᱭ ᱵᱩᱡᱽ ᱦᱚᱪᱚ ᱫᱟᱲᱮᱭᱟᱠᱚᱣᱟ ᱡᱮ ᱜᱟᱶᱛᱟ ᱪᱮᱫ ᱮ ᱞᱟᱹᱭ ᱦᱚᱪᱚᱭᱮᱫᱼᱟ, ᱚᱠᱟᱨᱮ ᱪᱟᱞᱟᱜ ᱥᱟᱱᱟᱭᱮ ᱠᱟᱱᱟ, ᱟᱭᱟᱜ ᱴᱟᱨᱜᱮᱴ ᱪᱮᱫ ᱠᱟᱱᱟ, ᱛᱟᱦᱚᱞᱮ ᱡᱩᱫᱤ ᱠᱟᱹᱢᱤᱭᱟᱹ ᱠᱚ ᱡᱩᱫᱤ ᱚᱱᱟ ᱜᱮ ᱵᱟᱠᱚ ᱵᱩᱡᱽ ᱞᱮᱫᱟ, ᱟᱵᱮᱜᱽ ᱛᱮ ᱛᱚ ᱟᱨ ᱥᱚᱝᱜᱚᱴᱷᱚᱱ ᱵᱟᱝ ᱦᱩᱭᱩᱜᱼᱟ᱾ ᱛᱟᱦᱚᱞᱮ ᱚᱱᱟ ᱠᱷᱟᱹᱛᱤᱨ ᱛᱮ ᱯᱟᱹᱴᱷᱩᱣᱟᱹ ᱠᱚ, ᱟᱞᱮᱨᱮᱱ ᱥᱚᱦᱮᱫ ᱠᱚ, ᱜᱟᱶᱛᱟ ᱩᱭᱦᱟᱹᱨ ᱵᱷᱟᱵᱽᱱᱟ ᱮᱵᱚᱝ ᱯᱟᱹᱴᱷᱩᱣᱟᱹ ᱜᱟᱶᱛᱟ ᱢᱤᱫᱴᱮᱱ ᱥᱟᱹᱨᱭᱟᱹᱲ ᱥᱟᱢᱟᱝ ᱠᱟᱛᱮ ᱡᱮ ᱠᱟᱹᱢᱤ ᱠᱟᱱᱟᱭ, ᱡᱟᱦᱟᱸ ᱫᱚ ᱵᱷᱟᱨᱚᱛ ᱫᱤᱥᱚᱢ ᱨᱮ ᱱᱤᱛ ᱦᱟᱹᱵᱤᱡ ᱛᱮ ᱚᱠᱚᱭ ᱥᱚᱝᱜᱚᱴᱷᱚᱱ ᱦᱚᱸ, ᱥᱟᱱᱛᱟᱲ ᱥᱚᱝᱜᱚᱴᱷᱚᱱ ᱱᱤᱛᱚᱜ ᱥᱟᱹᱨᱭᱟᱹᱲ ᱥᱟᱢᱟᱝ ᱠᱟᱛᱮ ᱵᱟᱠᱚ ᱠᱟᱹᱢᱤ ᱠᱟᱱᱟ, ᱚᱱᱟ ᱥᱟᱹᱨᱭᱟᱹᱲ ᱟᱞᱮᱨᱮᱱ ᱥᱚᱦᱮᱫ ᱠᱚ ᱛᱟᱞᱟᱨᱮ ᱚᱲᱮ ᱚᱲᱯᱟᱛ ᱯᱩᱨᱟᱹ ᱵᱤᱥᱱᱟᱹᱣ ᱥᱟᱺᱦᱤᱡ ᱛᱮ ᱱᱚᱰᱮ ᱠᱞᱟᱥ ᱪᱟᱞᱟᱜ ᱠᱟᱱᱟ᱾ ᱮᱵᱚᱝ ᱡᱟᱛᱮ ᱟᱜᱟᱢ ᱫᱤᱱ ᱨᱮᱱ ᱟᱞᱮ ᱯᱟᱹᱴᱷᱩᱣᱟᱹ ᱠᱚ ᱢᱤᱫᱴᱮᱱ ᱥᱟᱶᱛᱟ ᱞᱟᱦᱟᱱᱛᱤ ᱠᱟᱜ ᱨᱮ ᱢᱤᱢᱤᱫᱴᱮᱱ ᱵᱤᱦᱟᱨ, ᱵᱮᱝᱜᱚᱞ, ᱟᱥᱟᱢ, ᱡᱷᱟᱲᱠᱷᱚᱸᱰ ᱥᱟᱶᱛᱮ ᱵᱷᱮᱜᱟᱨ ᱵᱷᱮᱜᱟᱨ ᱯᱚᱱᱚᱛ ᱨᱮᱱᱟᱜ ᱥᱟᱱᱛᱟᱲ ᱥᱟᱶ ᱡᱚᱯᱲᱟᱣ ᱟᱠᱟᱱ ᱠᱷᱚᱵᱚᱨ ᱧᱮᱞ ᱞᱟᱹᱜᱤᱫ ᱛᱮ ᱥᱟᱵᱥᱠᱨᱟᱭᱤᱵ ᱛᱟᱵᱚᱱ ᱯᱮ ᱴᱨᱟᱭᱤᱵᱽ ᱴᱤᱵᱷᱤ ᱥᱟᱱᱛᱟᱞᱤ ᱤᱭᱩᱴᱤᱭᱩᱵ ᱪᱮᱱᱮᱞ᱾ ᱡᱚᱦᱟᱨ᱾